ᱛᱚ ᱜᱟᱛᱮ ᱠᱚ, ᱛᱮᱦᱮᱧ ᱫᱚ ᱢᱩᱪᱟᱹᱫ ᱫᱤᱱ ᱦᱚᱸᱯᱮ ᱢᱮᱱ ᱫᱟᱲᱮᱭᱟᱜᱼᱟ, ᱠᱟᱦᱮᱸ ᱠᱤ ᱱᱤᱛᱚᱜ ᱚᱲᱟᱜ ᱤᱧ ᱪᱟᱞᱟᱜ ᱞᱟᱹᱜᱤᱫ᱾ ᱛᱮᱦᱮᱧ ᱫᱚ ᱥᱚᱱᱤᱵᱟᱨ ᱦᱩᱭᱩᱜ ᱠᱟᱱᱟ ᱟᱨ ᱠᱳᱨᱥ ᱦᱚᱸ ᱠᱚᱢᱯᱞᱤᱴ ᱠᱟᱱ ᱛᱤᱧᱟᱹ, 3 ᱢᱟᱹᱦᱱᱟᱹ ᱵᱟᱞᱟ ᱛᱟᱦᱮᱸ ᱠᱟᱱᱟ᱾ ᱟᱨ ᱚᱱᱟ ᱤᱭᱟᱹᱛᱮ ᱱᱤᱛᱚᱜ ᱥᱟᱱᱟᱢ ᱟᱝᱨᱚᱵ ᱠᱚᱧ ᱥᱟᱢᱴᱟᱣ ᱵᱟᱲᱟ ᱠᱟᱛᱮ ᱤᱧ ᱪᱟᱞᱟᱜ ᱠᱟᱱᱟ ᱱᱤᱛᱚᱜ ᱫᱟᱜ ᱧᱩ ᱵᱟᱲᱟ ᱠᱟᱛᱮ ᱛᱮ ᱥᱳᱪᱟᱞᱚᱭ ᱥᱮᱫ ᱤᱧ ᱪᱟᱞᱟᱜᱼᱟ᱾ ᱚᱸᱰᱮ ᱠᱮᱱᱴᱤᱱ ᱠᱟᱱ ᱛᱟᱞᱮᱭᱟ, ᱚᱸᱰᱮ ᱠᱷᱚᱡ ᱤᱧ ᱪᱟᱞᱟᱣ ᱞᱮᱱ ᱜᱮ ᱥᱳᱪᱟᱞᱚᱭ ᱥᱮᱫ᱾ ᱥᱚᱨᱤ ᱜᱟᱛᱮ ᱠᱚ, ᱵᱟᱹᱧ ᱩᱫᱩᱜ ᱫᱟᱲᱮᱭᱟᱯᱮᱭᱟ᱾ ᱵᱟᱛᱷᱨᱩᱢ ᱦᱟᱞᱚᱛ᱾ ᱵᱟᱛᱷᱨᱩᱢ ᱥᱮᱫ ᱠᱷᱚᱱ ᱫᱚᱧ ᱦᱮᱡ ᱮᱱᱟ᱾ ᱱᱤᱭᱟᱹᱴᱟᱜ ᱨᱮᱱᱟᱜ ᱡᱟᱦᱟᱸ ᱯᱮ ᱧᱮᱞ ᱧᱟᱢ ᱮᱫᱟ, ᱚᱱᱟ ᱫᱚ ᱢᱮᱰᱟᱢ ᱠᱚ ᱛᱟᱦᱮᱱ ᱛᱟᱦᱮᱱᱟ, ᱟᱨ ᱱᱤᱭᱟᱹᱴᱟᱜ ᱨᱩᱢ ᱫᱚ ᱢᱟᱥᱴᱟᱨ᱾ ᱱᱚᱜᱼᱚ ᱱᱚᱸᱰᱮ ᱜᱮ ᱫᱟᱜ ᱞᱮ ᱧᱩᱭ ᱛᱟᱦᱮᱱᱟ᱾ ᱱᱚᱜᱼᱚ ᱱᱤᱭᱟᱹ, ᱟᱨ ᱱᱤᱭᱟᱹ ᱯᱷᱨᱤᱡᱽ ᱮᱢᱚᱱ ᱠᱚ ᱫᱚᱦᱚ ᱠᱟᱫᱟ ᱥᱮ, ᱜᱚᱨᱚᱢ ᱫᱤᱱ ᱫᱚ ᱜᱚᱨᱚᱢ ᱜᱮ ᱫᱟᱜ ᱩᱰᱩᱠᱚᱜᱼᱟ, ᱨᱮᱭᱟᱲ ᱫᱤᱱ ᱫᱚ ᱫᱚᱢᱮ ᱨᱮᱭᱟᱲ᱾ ᱚᱸᱰᱮ ᱫᱚᱞᱮ ᱡᱚᱢ ᱛᱟᱦᱮᱱᱟ ᱟᱹᱭᱩᱵ ᱜᱷᱟᱹᱲᱤᱡ᱾ ᱚᱸᱰᱮ ᱛᱟᱥᱮ ᱵᱟᱲᱟ ᱠᱟᱛᱮ ᱨᱚᱦᱚᱲ ᱠᱟᱜᱼᱟ ᱞᱮ ᱥᱮᱛᱟᱜ ᱜᱷᱟᱹᱲᱤᱡ ᱫᱚ᱾ ᱫᱟᱜ ᱤᱧ ᱧᱩ ᱞᱮᱜᱮ ᱛᱷᱚᱲᱟ᱾ ᱫᱟᱜ ᱠᱚᱫᱚᱧ ᱧᱩ ᱠᱮᱫᱟ᱾ ᱟᱫᱚᱧ ᱪᱟᱞᱟᱜ ᱠᱟᱱᱟ ᱛᱚ ᱨᱩᱢ ᱥᱮᱫ, ᱠᱟᱦᱮᱸ ᱠᱤ ᱪᱟᱞᱟᱣ ᱨᱮᱱᱟᱜ ᱱᱤᱛᱚᱜ ᱥᱟᱱᱟᱢᱤᱧ ᱵᱮᱵᱚᱥᱛᱷᱟ ᱦᱚᱴᱚ ᱠᱟᱫᱟ᱾ ᱱᱚᱜᱼᱚᱭ ᱱᱚᱸᱰᱮ ᱪᱮᱛᱟᱱ ᱨᱮ ᱣᱟᱭᱯᱷᱟᱭ ᱠᱚ ᱞᱟᱜᱟᱣ ᱠᱟᱜᱼᱟ, ᱱᱚᱜᱼᱚᱭ ᱪᱮᱛᱟᱱ ᱨᱮᱯᱮ ᱧᱮᱞ ᱫᱟᱲᱮᱭᱟᱜᱼᱟ᱾ ᱩᱥᱠᱮ ᱵᱟᱫ ᱱᱤᱭᱟᱹ ᱫᱚ ᱢᱤᱫᱴᱮᱱ ᱯᱷᱞᱳᱨ ᱠᱟᱱᱟ᱾ ᱯᱟᱦᱞᱮ ᱫᱚ ᱱᱚᱸᱰᱮ ᱞᱮ ᱛᱟᱦᱮᱱ ᱠᱟᱱ ᱛᱟᱦᱮᱱᱟ, ᱨᱩᱢ ᱱᱚᱢᱵᱚᱨ 5, ᱚᱱᱞᱤ ST room, ᱟᱨ 18 ᱡᱚᱱ ᱞᱮ ᱛᱟᱦᱮᱸ ᱠᱟᱱᱟᱞᱮ᱾ ᱯᱩᱨᱟᱹ ᱱᱤᱛᱚᱜ ᱫᱚ ᱞᱚᱠ ᱠᱟᱫᱟ ᱠᱚ᱾ ᱟᱨ ᱱᱚᱜᱼᱚ ᱱᱤᱭᱟᱹ ᱯᱮ ᱧᱮᱞ ᱧᱟᱢ ᱮᱫᱟ, ᱱᱤᱭᱟᱹ ᱫᱚ ᱤᱝᱞᱤᱥ ᱢᱤᱰᱤᱭᱟᱢ ᱱᱚᱛᱮ ᱠᱷᱚᱡ ᱠᱚ ᱟᱝᱲᱩ ᱨᱟᱠᱟᱵ ᱠᱟᱱ ᱛᱟᱦᱮᱱᱟ, ᱞᱚᱠ ᱠᱟᱫᱟ ᱠᱚ ᱱᱤᱛᱚᱜ ᱫᱚ᱾ ᱱᱤᱭᱟᱹ ᱠᱚᱨᱮ ᱡᱟᱦᱟᱸ ᱛᱤᱱᱟᱹᱜ ᱢᱮᱱᱟᱜᱼᱟ ᱨᱩᱢ, ᱥᱟᱱᱟᱢ ᱨᱮ ᱱᱤᱛᱚᱜ ᱜᱤᱫᱽᱨᱟᱹ ᱢᱮᱱᱟᱜ ᱠᱚᱣᱟ᱾ ᱟᱨ ᱱᱚᱜᱼᱚ ᱱᱤᱭᱟᱹ ᱡᱟᱦᱟᱸ ᱠᱚᱨ ᱱᱤᱭᱟᱹ ᱯᱮ ᱧᱮᱞ ᱧᱟᱢ ᱮᱫᱟ, ᱚᱱᱟ ᱦᱟᱱᱟ ᱞᱮᱠᱷᱟ ᱥᱮᱫ ᱫᱚ ᱯᱷᱟᱸᱠᱟ ᱜᱮᱭᱟ᱾ ᱟᱨ ᱜᱤᱫᱽᱨᱟᱹ ᱠᱚ ᱯᱟᱲᱦᱟᱜ ᱠᱟᱱᱟ ᱤᱝᱞᱤᱥ ᱢᱤᱰᱤᱭᱟᱢ ᱵᱟᱞᱟ᱾ ᱛᱚ ᱡᱟᱭᱦᱳᱠ, ᱤᱧᱟᱹᱜ ᱨᱩᱢᱤᱧ ᱦᱮᱡ ᱮᱱᱟ᱾ ᱪᱚᱞᱚ ᱡᱤᱢ ᱴᱤᱢ ᱥᱟᱱᱟᱢ᱾ ᱦᱮᱸ, ᱱᱤᱭᱟᱹ ᱫᱚ ᱥᱟᱱᱟᱢ ᱡᱤᱢ ᱨᱮᱱᱟᱜ ᱥᱟᱢᱟᱱ ᱛᱟᱦᱮᱸ ᱠᱟᱱ ᱛᱟᱞᱮᱭᱟ᱾ ᱱᱚᱜᱼᱚᱭ ᱥᱩᱨ ᱨᱮᱜᱮᱧ ᱜᱤᱛᱤᱡ ᱠᱟᱱ ᱛᱟᱦᱮᱱᱟ, ᱮᱠᱷᱟᱭ ᱞᱟᱹᱜᱤᱫ ᱵᱟᱠᱥᱟ ᱠᱚ ᱮᱢ ᱠᱟᱹᱫᱤᱧ ᱛᱟᱦᱮᱱᱟ᱾ ᱟᱨ ᱱᱚᱜᱼᱚᱭ ᱡᱷᱚᱞᱟᱧ ᱯᱮᱨᱮᱡ ᱠᱮᱫᱟ᱾ ᱟᱨ ᱱᱚᱜᱼᱚᱸᱰᱮ ᱵᱮᱜᱽ, ᱛᱷᱚᱲᱟ ᱜᱟᱱᱤᱧ ᱢᱮᱠᱟᱯ ᱞᱮᱱ ᱜᱮ᱾ ᱱᱚᱜᱼᱚ ᱱᱤᱭᱟᱹ ᱟᱨᱥᱤ ᱛᱤᱧ᱾ ᱛᱚ ᱱᱚᱜᱼᱚᱭ ᱵᱟᱦᱨᱮ ᱥᱮᱱᱟᱜ ᱱᱟᱡᱟᱨᱟ ᱯᱮ ᱧᱮᱞ ᱫᱟᱲᱮᱭᱟᱜ ᱠᱟᱱ ᱜᱮᱭᱟ᱾ ᱫᱚᱠᱟᱱ ᱧᱮᱞ ᱧᱟᱢᱮᱫ ᱠᱟᱱ ᱜᱮᱭᱟ ᱯᱮ᱾ ᱱᱚᱜᱼᱚᱸᱰᱮ ᱡᱟᱦᱟᱸ ᱞᱤᱞ ᱜᱮ ᱧᱮᱞᱚᱜ ᱠᱟᱱᱟ, ᱢᱤᱫᱴᱮᱡ ᱜᱩᱱᱴᱷᱤ ᱞᱮᱠᱟ᱾ ᱟᱨ ᱱᱚᱜᱼᱚᱸᱰᱮ ᱡᱷᱤᱡ ᱤᱧ ᱠᱟᱱᱟᱭ, ᱤᱧ ᱫᱚᱧ ᱩᱰᱩᱠ ᱪᱟᱞᱟᱜ ᱠᱟᱱᱟ ᱥᱮ, ᱟᱫᱚ ᱨᱩᱢ ᱵᱟᱹᱜᱤ ᱠᱟᱛᱮ ᱟᱨ ᱱᱤᱭᱟᱹ ᱦᱳᱥᱴᱮᱞ ᱵᱟᱹᱜᱤ ᱠᱟᱛᱮ ᱦᱚᱸ᱾ ᱴᱷᱤᱠ ᱦᱮ ᱨᱮᱦᱟ, ᱴᱷᱤᱠ ᱥᱮ᱾ ᱛᱚ ᱱᱚᱜᱼᱚ ᱱᱚᱝᱠᱟ ᱡᱷᱚᱞᱟ ᱠᱚ᱾ ᱟᱨ ᱱᱩᱭ ᱦᱚᱸ ᱪᱟᱞᱟᱜ ᱠᱟᱱᱟ ᱤᱧ ᱥᱟᱶᱛᱮ, ᱱᱩᱭ ᱫᱚ ᱟᱨᱦᱚᱸ ᱦᱟᱸᱜ ᱨᱩᱣᱟᱹᱲ ᱦᱤᱡᱩᱜᱼᱟ᱾ ᱤᱧ ᱫᱚ ᱦᱟᱸᱜ ᱚᱠᱚᱭ ᱵᱟᱲᱟᱭ ᱪᱚ᱾ ᱱᱤᱭᱟᱹ ᱠᱚᱨᱮ ᱜᱚᱴᱟ ᱨᱩᱢ ᱢᱮᱱᱟᱜᱼᱟ᱾ ᱟᱨ ᱱᱚᱜᱼᱚ ᱱᱤᱭᱟᱹ ᱫᱚ ᱠᱟᱱᱟ ᱥᱴᱳᱨ ᱨᱩᱢ᱾ ᱡᱟᱦᱟᱸᱭ ᱱᱟᱣᱟ ᱜᱤᱫᱽᱨᱟᱹ ᱯᱮ ᱦᱤᱡᱩᱜᱼᱟ, ᱛᱚ ᱱᱤᱭᱟᱹ ᱵᱮᱰ ᱠᱚᱠᱚ ᱮᱢᱟ ᱯᱮᱭᱟ, ᱵᱟᱠᱥᱟ ᱠᱚ ᱮᱢᱟ ᱯᱮᱭᱟ, ᱟᱨ ᱫᱚᱢᱮ ᱠᱤᱪᱷᱩ᱾ ᱱᱚᱛᱮ ᱥᱤᱲᱤ ᱢᱮᱱᱟᱜᱼᱟ ᱟᱨᱚ᱾ ᱟᱨ ᱱᱮᱜᱼᱮ ᱱᱤᱝᱠᱟ ᱵᱮᱱᱟᱨ ᱠᱚ᱾ ᱛᱚ ᱡᱟᱭᱦᱳᱠ, ᱦᱳᱥᱴᱮᱞ ᱞᱟᱭᱤᱯᱷ ᱨᱮᱱᱟᱜ ᱡᱟᱱᱠᱟᱨᱤ ᱦᱟᱸᱜ ᱤᱧ ᱞᱟᱹᱭ ᱟᱵᱚᱱ ᱛᱟᱵᱚᱱᱟ ᱢᱩᱪᱟᱹᱫ ᱨᱮ᱾ ᱚᱠᱚᱭ ᱚᱠᱚᱭ ᱯᱮ ᱛᱟᱦᱮᱸ ᱵᱟᱲᱟ ᱟᱠᱟᱱᱟ, ᱡᱟᱹᱨᱩᱲ ᱯᱮ ᱠᱚᱢᱮᱱᱴᱟ᱾ ᱟᱨ ᱱᱤᱭᱟᱹ ᱦᱳᱥᱴᱮᱞ ᱫᱚ ᱦᱩᱭᱩᱜ ᱠᱟᱱᱟ ᱡᱷᱟᱲᱠᱷᱚᱸᱰ ᱯᱟᱵᱽᱞᱤᱠ ᱥᱠᱩᱞ᱾ Charging mobile. ᱟᱨᱮ ᱭᱟᱨ, ᱢᱟᱥᱴᱟᱨ ᱭᱟ᱾ ᱟᱨ ᱱᱚᱜᱼᱚ ᱱᱚᱸᱰᱮ ᱡᱟᱦᱟᱸᱭ ᱜᱤᱫᱽᱨᱟᱹ ᱠᱚ ᱦᱤᱡᱩᱜᱼᱟ ᱭᱟ ᱢᱟᱥᱴᱟᱨ ᱠᱚ ᱟᱯᱱᱟᱨᱟᱜ ᱜᱟᱹᱰᱤ ᱠᱚᱠᱚ ᱫᱚᱦᱚ ᱠᱟᱜ ᱛᱟᱦᱮᱱᱟ᱾ ᱤᱝᱞᱤᱥ ᱢᱤᱰᱤᱭᱟᱢ ᱨᱮᱱᱟᱜ ᱠᱷᱟᱥᱤᱭᱟᱛ ᱱᱤᱭᱟᱹ ᱠᱟᱱᱟ ᱡᱮ ᱯᱳᱥᱴᱟᱨ ᱵᱮᱱᱟᱣ ᱠᱟᱛᱮ ᱜᱮ ᱜᱚᱴᱟ ᱠᱚ ᱤᱭᱟᱹ ᱠᱟᱜ ᱛᱟᱦᱮᱱᱟ᱾ ᱟᱨ ᱱᱚᱜᱼᱚ ᱱᱚᱸᱰᱮ ᱫᱚ ᱤᱝᱞᱤᱥ ᱢᱤᱰᱤᱭᱟᱢ ᱨᱮᱱᱟᱜ ᱠᱩᱪ ᱱᱟᱡᱟᱨᱟ ᱱᱚᱜᱼᱚ ᱱᱤᱝᱠᱟ᱾ ᱴᱷᱤᱠ ᱜᱮᱭᱟ, ᱦᱮᱸ, ᱱᱤᱝᱠᱟ ᱤᱝᱞᱤᱥ ᱢᱤᱰᱤᱭᱟᱢ ᱨᱮᱱᱟᱜ ᱤᱭᱟᱹ ᱛᱮᱫ᱾ ᱚᱱᱛᱮ ᱜᱤᱫᱽᱨᱟᱹ ᱢᱟᱥᱴᱟᱨ ᱤᱭᱟᱹ ᱛᱮ᱾ ᱦᱩᱭᱩᱜ ᱠᱟᱱᱟ ᱥᱮ ᱵᱟᱝ, ᱪᱟᱹᱞᱩᱜ ᱠᱟᱱᱟ ᱥᱮ ᱵᱟᱝ? ᱟᱹᱰᱤ ᱱᱟᱯᱟᱭ ᱧᱮᱞᱚᱜ ᱠᱟᱱᱟ ᱞᱮᱠᱤᱱ᱾ ᱵᱟᱦᱟ ᱠᱚ᱾ ᱱᱚᱜᱼᱚᱭ ᱮᱴᱟᱜ ᱫᱚ ᱪᱮᱫ ᱡᱚᱞᱫᱤ ᱦᱩᱭ ᱜᱚᱫ ᱮᱱᱟ᱾ ᱟᱞᱟᱜᱽ ᱟᱞᱟᱜᱽ ᱰᱤᱡᱟᱭᱤᱱ, ᱥᱟᱱᱟᱢ ᱠᱚ ᱠᱟᱞᱟᱨᱤᱝ ᱮᱫ ᱠᱟᱱᱟ᱾ ᱦᱮᱸ? ᱟᱨ ᱱᱚᱛᱮ ᱠᱷᱚᱡ ᱦᱚᱸ᱾ ᱛᱚ ᱢᱩᱪᱟᱹᱫ ᱵᱷᱤᱰᱤᱭᱳ ᱨᱮᱫᱚ ᱵᱟᱥ᱾ देखिए, साथ में जाएंगे। ᱱᱚᱜᱼᱚᱭ ᱫᱚᱠᱟᱱ ᱛᱟᱞᱮ᱾ ᱟᱨ ᱡᱟᱦᱟᱸ ᱞᱮᱠᱟ ᱟᱞᱮ ᱛᱚ ᱱᱚᱣᱟ ᱦᱚᱥᱯᱤᱴᱟᱞ᱾ ᱵᱟᱹᱞᱤᱭᱟᱯᱩᱨ ᱥᱮᱫ ᱞᱮ ᱪᱟᱞᱟᱜ ᱠᱟᱱᱟᱞᱮ᱾ ᱟᱨ ᱱᱚᱣᱟ ᱦᱚᱲ ᱢᱮᱱᱟᱜ ᱠᱚᱣᱟ᱾